ᱦᱮᱞᱳ ᱜᱟᱛᱮ ᱠᱚ, ᱡᱚᱛᱚ ᱠᱚᱜᱮ ᱥᱟᱹᱜᱩᱱ ᱛᱟᱨᱟᱥᱤᱧ᱾ ᱟᱨ ᱱᱤᱛᱚᱜ ᱪᱮᱫ ᱠᱚ ᱞᱟᱹᱭᱟ ᱠᱚ, ᱱᱚᱜᱼᱚᱭ ᱠᱤᱪᱷᱩ ᱠᱷᱚᱱ ᱞᱟᱦᱟ ᱜᱮ ᱢᱟᱱᱮ ᱫᱟᱜ ᱟᱹᱥᱩᱲ ᱠᱟᱫᱟᱭ, ᱛᱚ ᱫᱚᱢᱮ ᱫᱟᱜ ᱠᱟᱫᱟᱭ ᱟᱞᱮ ᱥᱮᱫ ᱫᱚ, ᱫᱟᱜ ᱦᱚᱸ ᱫᱟᱜ ᱠᱟᱫᱟᱭ ᱟᱨ ᱦᱚᱭ ᱦᱚᱸ ᱦᱚᱭ ᱠᱟᱫᱟᱭ᱾ ᱛᱚ ᱛᱮᱦᱮᱧᱟᱜ ᱦᱚᱭ ᱨᱮ ᱢᱟᱱᱮ ᱪᱮᱫ ᱪᱮᱫ ᱠᱚ ᱠᱷᱚᱛᱤ ᱠᱟᱱᱟ ᱟᱨ ᱪᱮᱫᱠᱟ ᱦᱚᱭ ᱠᱟᱫᱟ ᱟᱞᱮ ᱥᱮᱫ, ᱛᱚ ᱧᱮᱞ ᱛᱟᱵᱚᱱ ᱯᱮ᱾ ᱛᱚ ᱛᱤᱱᱟᱹᱜ ᱜᱟᱱ ᱫᱟᱨᱮ ᱨᱟᱹᱯᱩᱫ ᱠᱟᱱᱟ, ᱛᱚ ᱪᱮᱫ ᱠᱚ ᱨᱟᱹᱯᱩᱫ ᱠᱟᱱᱟ ᱟᱨ ᱪᱮᱫᱠᱟ ᱦᱚᱭ ᱠᱟᱫᱟ ᱟᱞᱮ ᱥᱮᱫ, ᱛᱚ ᱪᱚᱞᱚ ᱧᱮᱞ ᱛᱟᱵᱚᱱ ᱯᱮ᱾ ᱪᱮᱫ ᱵᱮᱴᱟ, ᱟᱞᱚᱢ ᱩᱰᱩᱝᱚᱜᱼᱟ ᱵᱟᱭᱨᱮ, ᱨᱮᱭᱟᱲ ᱜᱮ ᱦᱚᱭ ᱫᱟ ᱱᱤᱛᱚᱜ ᱫᱚ᱾ ᱦᱟᱭ᱾ ᱦᱟᱭ, ᱵᱟᱵᱩᱞ ᱫᱟ ᱦᱟᱭ᱾ ᱦᱟᱭ, ᱦᱟᱭ᱾ ᱛᱚ ᱚᱱᱮ ᱢᱩᱱᱜᱟᱹ ᱯᱮ ᱧᱮᱞᱮᱫ ᱜᱮᱭᱟ, ᱛᱚ ᱚᱱᱟ ᱢᱩᱱᱜᱟᱹ ᱰᱟᱹᱨ ᱦᱚᱸ ᱟᱞᱮ ᱵᱟᱲᱜᱮ ᱫᱷᱟᱨᱮ ᱨᱮ ᱨᱟᱹᱯᱩᱫ ᱞᱮᱱᱟ, ᱛᱚ ᱚᱱᱟᱜᱮ ᱡᱷᱤᱡ ᱟᱹᱜᱩ ᱠᱟᱜᱼᱟᱭ᱾ ᱟᱨ ᱡᱷᱤᱡ ᱜᱮ ᱨᱟᱪᱟ ᱠᱚᱫᱚ ᱡᱚᱜ ᱮᱫᱟᱭ᱾ ᱮᱛᱚ ᱡᱳᱨ ᱛᱮ ᱫᱟᱜ ᱟᱠᱟᱫᱟᱭ, ᱢᱟᱱᱮ ᱮᱛᱚ ᱦᱚᱭ ᱠᱟᱫᱟᱭ ᱥᱮ, ᱟᱹᱰᱤ ᱨᱟᱹᱜᱤ ᱛᱮ ᱦᱚᱭ ᱠᱟᱫᱟᱭ ᱛᱮᱦᱮᱧ ᱫᱚ, ᱫᱚᱢᱮ ᱦᱚᱭ ᱠᱟᱫᱟᱭ᱾ ᱰᱟᱦᱟᱨ ᱨᱮᱱᱟᱜ ᱚᱵᱚᱥᱛᱟ ᱯᱩᱨᱟᱹ ᱪᱟᱵᱟ ᱟᱠᱟᱱᱟ᱾ ᱛᱚ ᱰᱟᱦᱟᱨ ᱨᱮᱱᱟᱜ ᱚᱵᱚᱥᱛᱟ ᱫᱚ ᱯᱩᱨᱟᱹ ᱪᱟᱵᱟ ᱟᱠᱟᱱᱟ ᱛᱮᱦᱮᱧ ᱫᱚ᱾ ᱟᱸᱪ ᱨᱟᱠᱟᱵ ᱮᱱᱟ᱾ ᱛᱚ ᱱᱚᱜᱼᱚᱭ ᱡᱩᱞ ᱨᱟᱠᱟᱵ ᱮᱱ ᱛᱤᱧᱟ, ᱟᱫᱚ ᱫᱟᱠᱟᱧ ᱪᱚᱸᱫᱟᱭᱟ᱾ ᱛᱚ ᱠᱟᱨᱮᱱᱴ ᱦᱚᱸ ᱵᱟᱹᱱᱩᱜᱼᱟ, ᱮᱢᱱᱤ ᱛᱮᱜᱮ ᱫᱟᱠᱟ ᱪᱚᱸᱫᱟ ᱦᱩᱭᱩᱜᱼᱟ᱾ ᱱᱚᱛᱮ ᱫᱚ ᱠᱟᱹᱴᱤᱡ ᱪᱩᱞᱩᱝ ᱫᱟᱜ ᱢᱟᱱᱮ ᱜᱮ ᱠᱟᱨᱮᱱᱴ ᱵᱟᱝ ᱛᱟᱦᱮᱱᱟ᱾ ᱛᱚ ᱛᱮᱦᱮᱧ ᱫᱚ ᱵᱟᱝ ᱦᱤᱡᱩᱜ ᱜᱮᱭᱟ, ᱵᱟᱲᱟᱭ ᱠᱚᱨᱟ ᱢᱮᱱᱟᱜᱼᱟ᱾ ᱩᱱᱟᱹᱜ ᱦᱚᱭ ᱠᱟᱫᱟ, ᱫᱟᱨᱮ ᱠᱚ ᱨᱟᱹᱯᱩᱫ ᱠᱟᱱᱟ, ᱢᱟᱱᱮ ᱠᱟᱨᱮᱱᱴ ᱟᱥᱟ ᱪᱷᱟᱲᱟ᱾ ᱦᱮᱸ, ᱜᱟᱸᱰᱚ ᱧᱩᱨᱩ ᱟᱢᱟ ᱵᱮᱴᱟ, ᱟᱞᱚᱢ ᱚᱱᱠᱟᱭᱟ, ᱧᱩᱨᱩ ᱟᱢᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱟᱨᱮ ᱩᱞᱴᱟᱹᱣ ᱠᱟᱱᱟ᱾ ᱛᱚ ᱱᱚᱰᱮ ᱟᱞᱮᱭᱟᱜ ᱦᱩᱰᱤᱧ ᱥᱟᱺᱦᱤᱡ ᱞᱤᱪᱩ ᱫᱟᱨᱮ ᱛᱟᱦᱮᱸ ᱠᱟᱱᱟ, ᱛᱚ ᱚᱱᱟ ᱪᱮᱛᱟᱱ ᱨᱮᱜᱮ ᱩᱞᱴᱟᱹᱣ ᱠᱟᱱᱟ ᱯᱩᱨᱟᱹ ᱫᱟᱨᱮ, ᱵᱟᱨᱭᱟ ᱫᱟᱨᱮ᱾ ᱛᱚ ᱢᱤᱫᱴᱟᱝ ᱫᱚ ᱠᱟᱰᱩᱨ ᱫᱟᱨᱮ ᱛᱟᱦᱮᱸ ᱠᱟᱱᱟ ᱟᱨ ᱢᱤᱫᱴᱟᱝ ᱫᱚ ᱜᱩᱣᱟᱹ ᱜᱩᱞᱤ ᱫᱟᱨᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱜᱼᱚᱭ ᱟᱞᱮᱭᱟᱜ ᱠᱩᱧ ᱯᱩᱨᱟᱹ ᱮᱥᱮᱫ ᱪᱟᱵᱟ ᱟᱠᱟᱱᱟ ᱠᱩᱧ, ᱟᱨ ᱱᱚᱣᱟ ᱫᱷᱟᱨᱮ ᱨᱮᱫᱚ ᱱᱚᱜᱼᱚᱭ ᱞᱤᱪᱩ ᱫᱟᱨᱮ᱾ ᱛᱚ ᱚᱱᱟᱜᱮ ᱱᱚᱜᱼᱚᱭ ᱢᱟᱜ ᱦᱚᱪᱚᱭᱮᱫ ᱠᱚᱣᱟᱞᱮ, ᱪᱮᱫᱟᱜ ᱥᱮ ᱱᱚᱣᱟ ᱢᱟ ᱟᱞᱮᱭᱟᱜ ᱢᱟ ᱫᱟᱨᱮ ᱢᱟ ᱵᱟᱝ ᱠᱟᱱᱟ᱾ ᱛᱚ ᱚᱱᱟᱜᱮ ᱱᱩᱠᱩ ᱢᱟᱜ ᱮᱫᱟ ᱠᱚ ᱦᱩᱭ, ᱪᱮᱫᱟᱜ ᱥᱮ ᱠᱩᱧ ᱯᱩᱨᱟᱹ ᱮᱥᱮᱫ ᱪᱟᱵᱟ ᱟᱠᱟᱱᱟ ᱟᱨ ᱚᱸᱰᱮ ᱫᱟᱜ ᱞᱩ ᱦᱚᱸ ᱵᱟᱝ ᱜᱟᱱᱚᱜ ᱠᱟᱱᱟ, ᱯᱩᱨᱟᱹ ᱮᱥᱮᱫ ᱪᱟᱵᱟ ᱟᱠᱟᱱᱟ ᱜᱚᱴᱟ ᱠᱩᱧ᱾ ᱛᱚ ᱚᱱᱟ ᱠᱷᱟᱹᱛᱤᱨ ᱱᱩᱠᱩ ᱢᱮᱛᱟ ᱠᱚ ᱦᱩᱭᱩᱜ ᱠᱟᱱᱟ, ᱛᱚ ᱞᱚᱜᱚᱱ ᱞᱚᱜᱚᱱ ᱱᱚᱣᱟ ᱠᱚ ᱢᱟᱜᱽ ᱛᱟᱯᱮ ᱫᱟᱨᱮ ᱟᱨ ᱱᱚᱣᱟ ᱠᱚ ᱡᱷᱚᱛᱚ ᱥᱚᱨᱟᱣ ᱯᱮ᱾ ᱟᱞᱚᱢ ᱦᱤᱡᱩᱜᱼᱟ ᱱᱚᱛᱮ ᱫᱚ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱮᱦᱮᱫ ᱩᱞᱴᱟᱹᱣ ᱠᱟᱱᱟ, ᱨᱮᱦᱮᱫ ᱥᱚᱢᱮᱛ ᱩᱞᱴᱟᱹᱣ ᱠᱟᱱᱟ ᱱᱚᱜᱼᱚᱭ ᱵᱟᱨᱭᱟ ᱯᱩᱨᱟᱹ ᱡᱚᱲ ᱛᱮ᱾ ᱛᱚ ᱢᱤᱫᱴᱟᱝ ᱫᱚ ᱚᱱᱮ ᱠᱟᱰᱩᱨ ᱟᱨ ᱢᱤᱫᱴᱟᱝ ᱫᱚ ᱜᱩᱣᱟᱹ ᱜᱩᱞᱤ ᱫᱟᱨᱮ, ᱯᱩᱨᱟᱹ ᱯᱟᱹᱴᱩᱵ ᱩᱰᱩᱝ ᱠᱟᱱᱟ᱾ ᱛᱚ ᱱᱚᱜᱼᱚᱭ ᱛᱚ ᱱᱚᱜᱼᱚᱭ ᱱᱚᱱᱛᱮ ᱫᱚ ᱡᱷᱤᱡ ᱡᱚᱜ ᱮᱫᱟᱭ, ᱛᱚ ᱦᱚᱭ ᱛᱮ ᱦᱚᱸᱜᱼᱚᱭ ᱯᱩᱨᱟᱹ ᱨᱟᱪᱟ ᱡᱚᱵᱽᱨᱟ ᱪᱟᱵᱟ ᱟᱠᱟᱱᱟ᱾ ᱛᱚ ᱱᱚᱜᱼᱚᱭ ᱡᱚᱜ ᱮᱫᱟᱭ ᱡᱷᱤᱡ, ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱᱟ, ᱨᱟᱪᱟ ᱜᱚᱴᱟ ᱫᱩᱱᱤᱭᱟᱹ ᱨᱮᱱᱟᱜ ᱡᱚᱵᱽᱨᱟ ᱱᱚᱰᱮ᱾ ᱟᱨ ᱱᱚᱣᱟ ᱫᱷᱟᱨᱮ ᱫᱚ ᱱᱚᱜᱼᱚᱭ ᱠᱚᱭᱞᱟ ᱪᱩᱞᱦᱟᱹ ᱞᱮ ᱫᱷᱚᱨᱟᱣ ᱠᱟᱜᱼᱟ᱾ ᱛᱚ ᱵᱟᱭᱨᱮ ᱨᱮᱱᱟᱜ ᱪᱩᱞᱦᱟᱹ ᱢᱟ ᱞᱚᱦᱚᱫ ᱟᱠᱟᱱᱟ ᱥᱮ, ᱚᱱᱟ ᱠᱚᱭᱞᱟ ᱪᱩᱞᱦᱟᱹ ᱫᱷᱚᱨᱟᱣ ᱦᱩᱭ ᱠᱟᱱᱟ᱾ ᱛᱚ ᱚᱱᱟ ᱛᱮᱜᱮ ᱛᱮᱦᱮᱧ ᱫᱚᱞᱮ ᱫᱟᱠᱟᱭᱟ ᱦᱟᱸᱜ᱾ ᱛᱚ ᱚᱵᱚᱥᱛᱟ ᱠᱷᱟᱨᱟᱯ ᱪᱟᱵᱟ ᱟᱠᱟᱱᱟ ᱛᱮᱦᱮᱧ ᱫᱚ᱾ ᱛᱚ ᱠᱟᱹᱴᱤᱡ ᱪᱩᱞᱩᱝ ᱫᱟᱜ ᱛᱮᱜᱮ ᱫᱚᱢᱮ ᱞᱚᱥᱚᱫᱚᱜᱼᱟ᱾ ᱛᱚ ᱨᱟᱥᱛᱟ ᱠᱚᱯᱮ ᱧᱮᱞ ᱫᱟᱲᱮᱭᱟᱜ ᱜᱮᱭᱟ ᱪᱮᱫᱠᱟ ᱚᱵᱚᱥᱛᱟ ᱦᱩᱭ ᱠᱟᱱᱟ᱾ ᱛᱚ ᱫᱟᱨᱮ ᱠᱚ ᱨᱟᱹᱯᱩᱫ ᱠᱟᱱᱟ ᱯᱩᱨᱟᱹ, ᱟᱞᱮ ᱠᱩᱧ ᱵᱩᱴᱟᱹ ᱨᱮ ᱛᱤᱱᱟᱹᱜ ᱛᱩᱯᱩᱱ ᱰᱨᱟᱢ ᱠᱚ ᱛᱟᱦᱮᱸ ᱠᱟᱱᱟ ᱡᱚᱛᱚ ᱨᱟᱹᱯᱩᱫ ᱪᱟᱵᱟ ᱟᱠᱟᱱ ᱛᱟᱞᱮᱭᱟ, ᱫᱟᱨᱮ ᱧᱩᱨ ᱠᱟᱣᱫᱟ ᱟᱨ ᱞᱚᱥᱚᱫ ᱠᱟᱱᱟ ᱰᱟᱦᱟᱨ ᱠᱚ᱾ ᱫᱚᱢᱮ ᱦᱚᱭ ᱠᱮᱫᱟ, ᱛᱤᱱᱟᱹᱜ ᱦᱚᱭ ᱠᱮᱫᱟ ᱵᱩᱡᱷᱟᱹᱣ ᱫᱟᱲᱮᱭᱟᱜ ᱠᱟᱱ ᱜᱮᱭᱟ᱾ 4:50 ᱵᱟᱡᱟᱜ ᱠᱟᱱᱟ, ᱛᱚ ᱟᱞᱮ ᱫᱚ ᱞᱚᱜᱚᱱ ᱞᱚᱜᱚᱱ ᱫᱟᱠᱟ ᱠᱚᱞᱮ ᱤᱥᱤᱱᱟ, ᱪᱮᱫᱟᱜ ᱥᱮ ᱱᱚᱸᱰᱮ ᱫᱚ ᱵᱩᱡᱷᱟᱹᱜ ᱜᱮᱭᱟ ᱟᱛᱳ ᱴᱚᱞᱟ ᱫᱚ ᱠᱟᱨᱮᱱᱴ ᱠᱚ ᱵᱟᱝ ᱛᱟᱦᱮᱱᱟ᱾ ᱟᱨ ᱱᱚᱜᱼᱚ ᱱᱚᱝᱠᱟ ᱯᱩᱨᱟᱹ ᱞᱮᱡᱮᱫ ᱟᱠᱟᱱᱟ, ᱛᱚ ᱞᱮᱡᱮᱫ ᱞᱚᱥᱚᱫ ᱛᱤᱱᱟᱹᱜ ᱮᱢ ᱩᱰᱩᱝ ᱵᱟᱲᱟᱜᱼᱟ᱾ ᱛᱚ ᱚᱱᱟ ᱠᱷᱟᱹᱛᱤᱨ ᱞᱚᱜᱚᱱ ᱞᱚᱜᱚᱱ ᱤᱥᱤᱱ ᱵᱟᱥᱟᱝ ᱠᱟᱛᱮ ᱠᱟᱹᱢᱤ ᱠᱚ ᱥᱟᱹᱛ ᱵᱟᱲᱟ ᱦᱩᱭᱩᱜᱼᱟ᱾ ᱛᱚ ᱤᱥᱤᱱ ᱵᱟᱥᱟᱝ ᱦᱩᱭᱩᱜᱼᱟ ᱞᱚᱜᱚᱱ ᱞᱚᱜᱚᱱ ᱜᱮ, ᱚᱱᱟ ᱠᱷᱟᱹᱛᱤᱨ ᱱᱚᱜᱼᱚᱭ ᱞᱚᱜᱚᱱ ᱜᱮ᱾ ᱱᱚᱜᱼᱚᱭ ᱱᱤᱛᱚᱜ ᱦᱚᱸ ᱫᱟᱜ ᱮ ᱡᱚᱨᱚᱭᱮᱫ ᱜᱮᱭᱟ, ᱛᱚ ᱵᱟᱭ ᱟᱹᱥᱩᱲᱟ, ᱢᱚᱱᱮ ᱦᱚᱭ ᱛᱮᱦᱮᱧ ᱫᱚ ᱵᱟᱭ ᱟᱹᱥᱩᱲᱟ, ᱛᱚ ᱠᱟᱹᱴᱤᱡ ᱠᱟᱹᱴᱤᱡ ᱯᱷᱤᱴᱤᱨ ᱯᱷᱤᱴᱤᱨ ᱮ ᱡᱚᱨᱚᱭᱮᱫᱟ᱾ ᱛᱚ ᱧᱟᱢ ᱫᱟᱯᱮ ᱥᱮ ᱵᱟᱝ ᱵᱟᱹᱧ ᱵᱟᱲᱟᱭᱟ, ᱠᱤᱱᱛᱩ ᱡᱚᱨᱚᱭᱮᱫᱟ ᱠᱟᱹᱴᱤᱡ ᱠᱟᱹᱴᱤᱡ᱾ ᱟᱨ ᱱᱚᱜᱼᱚᱭ ᱛᱮᱦᱮᱧ ᱜᱮ ᱠᱷᱚᱥᱞᱟ ᱠᱚ ᱤᱨ ᱟᱹᱜᱩ ᱟᱠᱟᱫ ᱛᱟᱞᱮᱭᱟ, ᱱᱚᱜᱼᱚᱭ ᱛᱤᱨᱯᱚᱞ ᱛᱮᱞᱮ ᱯᱚᱴᱚᱢ ᱠᱟᱜᱼᱟ᱾ ᱛᱚ ᱪᱮᱫ ᱚᱵᱚᱥᱛᱟ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱛᱮᱦᱮᱧ ᱠᱷᱟᱱ ᱜᱮ ᱫᱚᱢᱮ ᱫᱟᱜ᱾ ᱛᱚ ᱵᱷᱤᱰᱤᱭᱳ ᱫᱚ ᱵᱮᱥᱤ ᱫᱚ ᱵᱟᱹᱧ ᱢᱟᱨᱟᱝ ᱮᱫᱟ, ᱪᱮᱫᱟᱜ ᱥᱮ ᱠᱟᱨᱮᱱᱴ ᱦᱚᱸ ᱵᱟᱹᱱᱩᱜᱼᱟ᱾ ᱛᱮᱦᱮᱧ ᱫᱚ ᱦᱤᱡᱩᱜᱼᱟ ᱠᱳᱱᱳ ᱟᱥᱟ ᱵᱟᱝ, ᱱᱚᱸᱰᱮ ᱫᱚ ᱢᱟᱱᱮ ᱚᱱᱠᱟ ᱜᱮ, ᱛᱚ ᱟᱫᱚ ᱠᱟᱨᱮᱱᱴ ᱵᱟᱝ ᱦᱤᱡᱩᱜᱼᱟ, ᱢᱤᱫ ᱧᱤᱫᱟᱹ ᱵᱟᱝ ᱛᱟᱦᱮᱱᱟ᱾ ᱮᱢᱱᱤ ᱛᱮᱜᱮ ᱦᱚᱞᱟ ᱦᱚᱸ ᱵᱟᱝ ᱛᱟᱦᱮᱸ ᱠᱟᱱᱟ, ᱠᱟᱹᱴᱤᱡ ᱠᱟᱹᱴᱤᱡ ᱫᱟᱜ ᱨᱮ, ᱛᱮᱦᱮᱧ ᱢᱟ ᱯᱩᱨᱟᱹ ᱦᱚᱭ ᱟᱛᱮ ᱫᱟᱜ ᱟᱠᱟᱫᱟᱭ, ᱠᱟᱨᱮᱱᱴ ᱵᱟᱝ ᱛᱟᱦᱮᱱᱟ᱾ ᱛᱚ ᱧᱩᱛ ᱨᱮᱜᱮ ᱦᱟᱸᱜ ᱛᱟᱦᱮᱱ ᱦᱩᱭᱩᱜ ᱛᱟᱞᱮᱭᱟ, ᱚᱱᱟ ᱛᱮᱜᱮ᱾ ᱛᱚ ᱢᱚᱱᱮ ᱫᱤᱧ ᱟᱫᱚ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱛᱚ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱛᱚ ᱱᱟᱣᱟ ᱵᱷᱤᱰᱤᱭᱳ ᱨᱮ ᱟᱨᱚ ᱵᱚᱱ ᱧᱟᱯᱟᱢᱟ᱾ ᱵᱟᱭ ᱵᱟᱭ᱾